ᱡᱚᱦᱟᱨ ᱜᱮ ᱜᱟᱛᱮ ᱠᱚ, ᱤᱧ ᱪᱚᱱᱫᱨᱚ ᱢᱳᱦᱚᱱ ᱥᱚᱨᱮᱱ, MLT production ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱛᱮᱦᱮᱧ ᱟᱯᱮ ᱵᱟᱠᱷᱨᱟ ᱛᱮ ᱢᱤᱫᱴᱟᱝ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱧᱮᱞᱟᱵᱚᱱ ᱫᱮᱞᱟ ᱛᱚᱵᱮ ᱚᱱᱟ ᱤᱱᱴᱟᱨᱮᱥᱴᱤᱝ ᱵᱷᱤᱰᱤᱭᱳ ᱫᱚ ᱪᱮᱫ᱾ ᱛᱚᱵᱮ ᱧᱮᱧᱮᱞᱤᱭᱟᱹ ᱵᱚᱭᱦᱟ ᱠᱚ, ᱥᱯᱳᱨᱴ ᱢᱤᱫᱴᱟᱝ ᱱᱚᱝᱠᱟᱱ ᱡᱤᱱᱤᱥ ᱠᱟᱱᱟ, ᱡᱟᱦᱟᱸ ᱟᱵᱚ ᱢᱚᱱᱳᱨᱚᱧᱡᱚᱱ ᱮᱢ ᱥᱟᱶ ᱥᱟᱶᱛᱮ ᱟᱵᱚᱣᱟᱜ ᱦᱚᱲᱢᱚ ᱦᱚᱸ ᱟᱹᱰᱤ ᱵᱮᱥᱮ ᱫᱚᱦᱚᱭᱟ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱥᱯᱳᱨᱴ ᱪᱮᱛᱟᱱ ᱨᱮ᱾ ᱛᱚ ᱱᱚᱣᱟ ᱵᱷᱤᱰᱤᱭᱳ ᱫᱚ ᱦᱩᱭᱩᱜ ᱠᱟᱱᱟ ᱟᱵᱚ ᱵᱷᱩᱵᱽᱱᱮᱥᱚᱨ ᱵᱟᱡᱟᱨ, ᱵᱟᱬᱤᱵᱤᱦᱟᱨ ᱥᱩᱨ, ᱥᱚᱦᱤᱫ ᱥᱯᱳᱨᱴᱤᱝ ᱠᱞᱟᱵᱽ ᱨᱮᱱᱟᱜ, ᱡᱟᱦᱟᱸ ᱠᱤ ᱤᱱᱴᱟᱨᱱᱮᱥᱱᱟᱞ ᱞᱮᱵᱮᱞ ᱛᱮ ᱥᱤᱞᱮᱠᱴᱚᱜ ᱵᱟᱠᱷᱨᱟ ᱢᱤᱫᱴᱟᱝ ᱠᱞᱟᱵᱽ ᱠᱟᱱᱟ, ᱡᱟᱦᱟᱸ ᱠᱷᱚᱱᱟᱜ ᱟᱹᱰᱤᱜᱟᱱ ᱟᱵᱚ ᱳᱰᱤᱥᱟ ᱨᱮᱱ ᱯᱞᱮᱭᱟᱨ ᱤᱱᱴᱟᱨᱱᱮᱥᱱᱟᱞ ᱞᱮᱵᱮᱞ ᱛᱮᱠᱚ ᱪᱟᱞᱟᱣ ᱟᱠᱟᱱᱟ ᱱᱚᱜᱼᱚ ᱱᱚᱣᱟ ᱠᱞᱟᱵᱽ ᱠᱷᱚᱱᱟᱜ ᱮᱱᱮᱡ ᱠᱟᱛᱮᱫ᱾ ᱛᱚ ᱱᱚᱣᱟ ᱫᱚ ᱦᱩᱭᱩᱜ ᱠᱟᱱᱟ ᱚᱱᱟ ᱠᱞᱟᱵᱽ, ᱡᱟᱦᱟᱸ ᱨᱮᱱᱟᱝ ᱵᱷᱤᱰᱤᱭᱳ ᱟᱯᱮ ᱯᱮ ᱧᱮᱞ ᱫᱟᱲᱮᱭᱟᱜ ᱠᱟᱱᱟ ᱱᱤᱛᱚᱜ᱾ ᱱᱤᱛᱚᱜ ᱱᱚᱰᱮ ᱦᱩᱰᱤᱧ ᱦᱩᱰᱤᱧ 5-6 ᱵᱚᱨᱥᱚ ᱠᱷᱚᱱᱟᱜ ᱦᱟᱨᱟ ᱡᱩᱣᱟᱹᱱ ᱠᱚᱲᱟ ᱫᱷᱟᱹᱨᱤᱡ, ᱡᱟᱦᱟᱸ ᱵᱟᱝ 20-25 ᱵᱚᱨᱥᱚ ᱫᱷᱟᱹᱨᱤᱡ ᱠᱚᱲᱟ ᱠᱚ ᱱᱚᱰᱮ ᱯᱨᱮᱠᱴᱤᱥ ᱠᱚ ᱦᱮᱡ ᱟᱠᱟᱱᱟ᱾ ᱛᱚ ᱱᱤᱛᱚᱜ ᱡᱟᱦᱟᱸ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱠᱟᱹᱴᱤᱡ ᱠᱟᱹᱴᱤᱡ ᱜᱤᱫᱽᱨᱟᱹ ᱠᱨᱤᱠᱮᱴ ᱠᱚ ᱯᱨᱮᱠᱴᱤᱥᱮᱜᱼᱟ, ᱠᱨᱤᱠᱮᱴ ᱮᱱᱮᱡ ᱠᱚ ᱯᱨᱮᱠᱴᱤᱥᱮᱜᱼᱟ᱾ ᱡᱟᱦᱟᱸ ᱯᱮ ᱧᱮᱞ ᱫᱟᱲᱮᱭᱟᱜ ᱠᱟᱱᱟ ᱱᱚᱣᱟ ᱱᱮᱴ ᱵᱷᱤᱛᱤᱨ ᱨᱮ, ᱱᱚᱣᱟ ᱱᱮᱴ ᱵᱷᱤᱛᱤᱨ ᱵᱚᱞᱚ ᱵᱟᱠᱷᱨᱟ ᱛᱮ ᱠᱤᱪᱷᱤ ᱨᱮᱥᱴᱨᱤᱠᱴ ᱢᱮᱱᱟᱜᱼᱟ, ᱚᱱᱟ ᱠᱷᱟᱹᱛᱤᱨ ᱟᱹᱞᱤᱧ ᱚᱱᱟ ᱵᱷᱤᱛᱤᱨ ᱵᱟᱹᱞᱤᱧ ᱪᱟᱞᱟᱣ ᱫᱟᱲᱮ ᱟᱠᱟᱫᱟ᱾ ᱛᱚ ᱱᱚᱰᱮ ᱵᱟᱨᱭᱟ ᱜᱤᱫᱽᱨᱟᱹ ᱯᱮ ᱧᱮᱞ ᱫᱟᱲᱮᱭᱟᱠᱤᱱ ᱠᱟᱱᱟ᱾ ᱟᱯᱮ ᱡᱩᱫᱤ ᱫᱷᱮᱭᱟᱱ ᱛᱮᱯᱮ ᱧᱮᱞᱟ, ᱟᱹᱠᱤᱱᱟᱜ ᱮᱡᱽ ᱚᱱᱩᱥᱟᱨᱮ ᱡᱟᱦᱟᱸ ᱠᱚ ᱵᱚᱞᱤᱝᱮᱜᱼᱟ, ᱩᱱᱠᱩᱣᱟᱜ ᱮᱡᱽ ᱫᱚ ᱠᱤᱪᱷᱤ ᱥᱮᱬᱟ ᱧᱚᱜᱼᱟ, ᱦᱩᱰᱤᱧ ᱜᱤᱫᱽᱨᱟᱹ ᱠᱚ ᱢᱮᱱᱟᱜ ᱠᱚᱣᱟ᱾ ᱛᱚ ᱧᱮᱞ ᱫᱟᱲᱮᱭᱟᱠᱚ ᱠᱟᱱᱟ ᱯᱮ ᱪᱮᱫ ᱞᱮᱠᱟ ᱟᱹᱠᱤᱱ ᱛᱤᱱᱟᱹᱜ ᱥᱟᱦᱚᱥ ᱢᱚᱱᱮᱛᱮ ᱵᱤᱱᱟᱹ ᱵᱚᱛᱚᱨ ᱛᱮ᱾ ᱟᱵᱚ ᱢᱟ ᱟᱫᱷᱟᱱ ᱜᱤᱫᱽᱨᱟᱹ ᱠᱚ ᱱᱤᱱᱟᱹᱜ ᱨᱮᱜᱮ ᱠᱚ ᱵᱚᱛᱚᱨᱚᱜᱼᱟ, ᱠᱤᱱᱛᱩ ᱱᱚᱣᱟ ᱵᱚᱞ ᱡᱟᱦᱟᱸ ᱢᱮᱱᱟᱜᱼᱟ, ᱱᱚᱣᱟ ᱵᱚᱞ ᱦᱚᱸ ᱟᱹᱰᱤ ᱠᱮᱴᱮᱡ ᱵᱚᱞ ᱠᱟᱱᱟ᱾ ᱛᱚ ᱱᱚᱰᱮ ᱥᱟᱢᱟᱱᱱᱚ ᱵᱤᱱᱟᱹ ᱴᱨᱮᱱᱮᱰ ᱜᱤᱫᱽᱨᱟᱹ ᱫᱚ ᱟᱹᱰᱤ ᱡᱳᱨᱮ ᱵᱚᱛᱚᱨᱚᱜᱼᱟ᱾ ᱱᱚᱣᱟ ᱵᱚᱞ ᱛᱮ ᱡᱟᱦᱟᱸᱭ ᱵᱟᱡᱟᱣ ᱞᱮᱱᱠᱷᱟᱱ ᱟᱹᱰᱤᱜᱟᱱ ᱡᱚᱠᱷᱚᱢᱚᱜ ᱠᱚᱨᱮᱱᱟᱜ ᱥᱚᱢᱵᱷᱟᱵᱚᱱᱟ ᱦᱚᱸ ᱢᱮᱱᱟᱜᱼᱟ᱾ ᱛᱚ ᱱᱚᱣᱟ ᱠᱚ ᱵᱟᱝ ᱵᱚᱛᱚᱨ ᱠᱟᱛᱮ ᱱᱩᱠᱩ ᱜᱤᱫᱽᱨᱟᱹ ᱧᱮᱞ ᱠᱚᱵᱤᱱ, ᱧᱮᱞ ᱠᱚᱣᱟ ᱵᱚᱱ ᱪᱮᱫ ᱞᱮᱠᱟ ᱵᱤᱱᱟᱹ ᱫᱚᱱᱫᱚ ᱛᱮ, ᱵᱤᱱᱟᱹ ᱵᱚᱛᱚᱨ ᱠᱚᱛᱮ ᱪᱮᱫ ᱞᱮᱠᱟ ᱟᱠᱚ ᱠᱚ ᱯᱨᱮᱠᱴᱤᱥᱮᱜᱼᱟ᱾ ଖେଳୁଥିଲି ବହୁତ ଆଗରୁ ଏଇଠି। ଆଗରୁ ଆସିଥିଲି, ତାପରେ ପାଠ ପଢ଼ିବା ଇଏଟା ଟେନସନ୍ ବଢ଼ିଗଲା। ତାପରେ ତ ଛାଡ଼ିଦେଲି, ମାନେ ଏବେ ଏଇ ବର୍ଷ ଅକ୍ଟୋବରରେ ଯାଉଛି ଆଉଥରେ ବାଙ୍ଗାଲୋର, ସେଠି ପକେଇଛି। ବଟ୍ ମୋ ହାଇଟ୍ ପାଇଁ ବ୍ୟାଟ୍ ନାହିଁ ପରା, ସେଇଟା ହେଲା କଥା। ଏଜ୍ କେତେ ହେଲା? ମୋର ଏଜ୍ 20 ହବ, ବଟ୍ ଅଣ୍ଡର 23 ଖେଳିପାରିବି। ଅଣ୍ଡର 19 ଖେଳିପାରିଲିନି ଇଞ୍ଜୁରି ପାଇଁ, ଆଙ୍କଲ୍ ଯାଇଥିଲା। ଅଣ୍ଡର 23ଟା ଟ୍ରାଏ କରୁଛି, 20 ହବ। ᱛᱚᱵᱮ ᱧᱮᱧᱮᱞᱤᱭᱟᱹ ᱵᱚᱭᱦᱟ ᱠᱚ, ᱱᱚᱣᱟ ᱫᱚ ᱦᱩᱭᱩᱜ ᱠᱟᱱᱟ ᱚᱱᱟ ᱥᱯᱳᱨᱴ ᱠᱞᱟᱵᱽ, ᱡᱟᱦᱟᱸ ᱠᱚᱫᱚ ᱟᱵᱚ ᱢᱟᱱ ᱫᱮᱵᱟᱥᱤᱥ ᱢᱚᱦᱟᱱᱛᱤ ᱛᱟᱹᱠᱤᱱ ᱤᱱᱴᱟᱨᱱᱮᱥᱱᱟᱞ ᱞᱮᱵᱮᱞ ᱛᱮᱠᱤᱱ ᱥᱤᱞᱮᱠᱴ ᱞᱮᱱᱟ᱾ ᱛᱚ ᱱᱚᱣᱟ ᱵᱷᱤᱰᱤᱭᱳ ᱫᱚ ᱤᱱᱯᱷᱚᱨᱢᱮᱴᱤᱵᱷ ᱵᱷᱤᱰᱤᱭᱳ ᱩᱫᱽᱫᱮᱥ ᱛᱮ ᱵᱮᱱᱟᱣ ᱟᱠᱟᱱᱟ᱾ ᱟᱵᱚ ᱥᱟᱶᱛᱟ ᱥᱚᱢᱟᱡᱽ ᱨᱮᱱ ᱚᱠᱚᱭ ᱠᱚ ᱡᱩᱫᱤ ᱤᱪᱪᱷᱟ ᱢᱮᱱᱟᱜ ᱛᱟᱵᱚᱱᱟ, ᱟᱵᱚᱨᱮᱱ ᱜᱤᱫᱽᱨᱟᱹ ᱠᱚ ᱭᱟ ᱯᱷᱤᱨ ᱚᱠᱚᱭ ᱠᱚ ᱤᱱᱴᱟᱨᱮᱥᱴ ᱛᱟᱵᱚᱱ ᱢᱮᱱᱟᱜᱼᱟ, ᱛᱚ ᱱᱚᱣᱟ ᱥᱚᱦᱤᱫ ᱥᱯᱳᱨᱴᱤᱝ ᱠᱞᱟᱵᱽ ᱦᱮᱡ ᱠᱟᱛᱮᱱ ᱟᱵᱚ ᱡᱚᱭᱮᱱ ᱫᱟᱲᱮᱭᱟᱜᱼᱟ ᱵᱚᱱ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱹᱞᱤᱧ ᱜᱮ ᱪᱚᱱᱫᱨᱚ ᱢᱳᱦᱚᱱ ᱥᱚᱨᱮᱱ᱾ ᱧᱟᱯᱟᱢ ᱟᱵᱚᱱ ᱟᱨ ᱢᱤᱫᱴᱟᱝ ᱱᱚᱝᱠᱟᱱ ᱵᱷᱤᱰᱤᱭᱳ ᱨᱮ᱾ ᱡᱚᱦᱟᱨ᱾